ᱢᱟᱱᱚᱛᱟᱱ ᱠᱟᱸᱫᱽᱨᱟ ᱥᱚᱨᱮᱱ ᱜᱚᱢᱠᱮ ᱛᱤᱠᱤᱱ, ᱱᱚᱰᱮ ᱯᱟᱨᱜᱟᱱᱟ ᱵᱟᱵᱟ ᱢᱮᱱᱟᱜ ᱠᱤᱱᱟ, ᱮᱥᱮᱠᱟ ᱨᱤᱱ ᱡᱟᱦᱟᱸᱭ ᱠᱚ ᱞᱟᱦᱟ ᱛᱮᱠᱚ ᱠᱟᱹᱢᱤ ᱟᱹᱜᱩ ᱟᱠᱟᱫᱼᱟ, ᱥᱤ ᱟᱠᱟᱫᱼᱟ ᱠᱚ, ᱟᱬᱜᱚᱢ ᱟᱠᱟᱫᱼᱟ ᱠᱚ, ᱩᱱᱠᱩ ᱠᱚ ᱤᱧᱟᱹᱜ ᱜᱚᱰ ᱪᱟᱞ᱾ ᱟᱨ ᱤᱧ ᱥᱟᱢᱟᱝ ᱨᱮ ᱡᱟᱦᱟᱸ ᱛᱤᱱᱟᱹᱜ ᱵᱚᱱ ᱫᱩᱲᱩᱵ ᱟᱠᱟᱱ ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ, ᱦᱩᱰᱤᱧ ᱠᱚᱫᱚ ᱦᱩᱰᱤᱧ ᱞᱮᱠᱟ, ᱢᱟᱨᱟᱝ ᱠᱚᱫᱚ ᱢᱟᱨᱟᱝ ᱞᱮᱠᱟ ᱤᱧᱟᱹᱜ ᱜᱚᱰ ᱪᱟᱞ ᱪᱟᱞ ᱠᱮᱫᱟ᱾ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱤᱧ ᱱᱚᱰᱮ ᱦᱚᱦᱚᱣᱟᱹᱧ ᱢᱟᱲᱟᱝ ᱛᱮ ᱞᱚᱠᱷᱢᱤ ᱢᱟᱹᱭᱮ ᱢᱤᱛᱟᱹᱧ ᱠᱟᱱᱟ, "ᱫᱟᱫᱟ, ᱜᱩᱨᱩ ᱜᱚᱢᱠᱮᱭᱟᱜ ᱠᱟᱛᱷᱟ ᱠᱟᱹᱴᱤᱡ ᱵᱤᱱ ᱞᱟᱹᱭ ᱧᱚᱜᱟ ᱟᱹᱵᱤᱱ ᱫᱚ᱾" ᱚᱱᱟ ᱢᱟᱧ ᱞᱟᱹᱭ ᱜᱮᱭᱟ, ᱢᱮᱱᱠᱷᱟᱱ ᱤᱧ ᱫᱚ ᱟᱹᱰᱤ ᱜᱟᱱ ᱠᱟᱛᱷᱟᱧ ᱞᱟᱹᱞᱟᱹᱭᱟ ᱱᱟᱦᱟᱜ ᱟᱨᱤᱧ ᱨᱚᱨᱚᱲ ᱜᱮᱭᱟ᱾ ᱦᱟᱹᱥᱩᱭᱤᱡ ᱫᱚ ᱦᱟᱹᱥᱩᱭ ᱨᱮᱦᱚᱸ ᱤᱧᱟᱹᱜ ᱫᱚ ᱪᱮᱫ ᱵᱟᱝ ᱪᱟᱞᱟᱜ, ᱥᱚᱛ ᱫᱚᱧ ᱨᱚᱲ ᱜᱮᱭᱟ, ᱮᱲᱮ ᱨᱚᱲ ᱫᱚ ᱵᱟᱹᱧ ᱵᱟᱲᱟᱭᱟ᱾ ᱟᱫᱚ ᱜᱩᱨᱩ ᱜᱚᱢᱠᱮᱭᱟᱜ ᱠᱟᱛᱷᱟ, ᱩᱱᱤ ᱢᱤᱫᱴᱤᱡ ᱠᱟᱛᱷᱟᱭ ᱢᱮᱱ ᱟᱠᱟᱫᱼᱟ, ᱱᱤᱛ ᱱᱚᱜᱼᱚᱭ ᱱᱚᱝᱠᱟ, ᱫᱷᱤᱱᱟᱹᱝ ᱫᱚ ᱚᱠᱟ ᱞᱮᱠᱟ, ᱛᱟᱭᱚᱢ ᱨᱮᱱᱟᱜ ᱠᱟᱛᱷᱟ ᱵᱟᱝᱜᱮ ᱞᱟᱹᱭᱚᱜᱚᱜᱼᱟ᱾ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱯᱮ ᱠᱟᱜᱼᱟ᱾ ᱟᱵᱚ ᱥᱤᱥᱤᱨᱡᱟᱹᱣᱤᱡ ᱥᱤᱨᱡᱟᱹᱣ ᱢᱟᱲᱟᱝ ᱨᱮ ᱚᱠᱟ ᱞᱮᱠᱟ ᱵᱚᱱ ᱛᱟᱦᱮᱸ ᱠᱟᱱᱟ, ᱚᱠᱟ ᱞᱮᱠᱟ ᱱᱤᱛ ᱫᱷᱟᱹᱨᱤᱡ ᱵᱟᱧᱪᱟᱣ ᱢᱮᱱᱟᱜ ᱵᱚᱱᱟ, ᱚᱱᱟ ᱤᱛᱟᱹ ᱱᱤᱛ ᱦᱚᱸ ᱢᱮᱱᱟᱜ ᱟᱠᱟᱫ ᱜᱮᱭᱟ᱾ ᱛᱤᱱᱟᱹᱝ ᱱᱟᱯᱟᱭᱮ ᱥᱟᱦᱮᱫᱮᱜᱼᱟ, ᱛᱤᱱᱟᱹᱝ ᱱᱟᱯᱟᱭ ᱫᱚ ᱵᱟᱝᱟ, ᱪᱮ ᱵᱟᱝ ᱫᱚ ᱡᱤᱣᱤ ᱞᱤᱴᱤᱯ ᱞᱤᱴᱤᱯ ᱮ ᱥᱟᱦᱮᱫ ᱡᱚᱝ ᱠᱟᱱ᱾ ᱟᱫᱚ ᱤᱧᱤᱧ ᱢᱮᱱᱟ, ᱚᱱᱠᱟ ᱜᱮ ᱛᱟᱞᱟᱨᱮ ᱰᱟᱦᱟᱨᱰᱤ ᱟᱹᱛᱩ ᱨᱮ, ᱮᱱᱟᱝ ᱦᱚᱧ ᱞᱟᱹᱭ ᱠᱮᱫ ᱜᱮᱭᱟ, ᱱᱤᱛ ᱦᱚᱧ ᱢᱮᱱᱮᱫ ᱜᱮᱭᱟ, ᱨᱤᱯᱤᱴ ᱮᱜ ᱟᱹᱧ, ᱡᱮ ᱱᱚᱱᱫᱚᱞᱟᱞ ᱥᱤᱫᱚ ᱠᱚ ᱢᱮᱛᱟᱭᱟ, ᱩᱱᱤ ᱦᱟᱲᱟᱢ, ᱟᱨ ᱥᱚᱞᱢᱟ, ᱩᱱᱠᱤᱱ ᱱᱤᱡ ᱮᱛᱚᱦᱚᱵ ᱜᱤᱫᱽᱨᱟᱹ ᱫᱚ ᱥᱚᱞᱢᱟ, ᱫᱚᱥᱟᱨ ᱠᱚᱲᱟ ᱜᱤᱫᱽᱨᱟᱹ ᱫᱚ ᱪᱩᱱᱩ, ᱛᱮᱥᱟᱨ ᱠᱚᱲᱟ ᱜᱤᱫᱽᱨᱟᱹ ᱫᱚ ᱫᱩᱵᱨᱟᱹᱡᱽ᱾ ᱱᱚᱣᱟ ᱠᱟᱛᱷᱟ ᱪᱮᱫᱟᱜ ᱤᱧ ᱢᱮᱱᱮᱜᱼᱟ? ᱟᱹᱰᱤᱜᱟᱱ ᱦᱚᱲ ᱵᱟᱲᱟᱭ ᱵᱟᱹᱱᱩᱜ ᱟᱱᱟ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱲ ᱧᱩᱛᱩᱢ ᱫᱚ ᱦᱩᱭᱩᱜ ᱠᱟᱱᱟ ᱪᱩᱱᱩ᱾ ᱮᱸᱜᱟᱛ ᱛᱚᱣᱟ ᱵᱟᱭ ᱪᱮᱯᱮᱡ ᱞᱟᱫ ᱛᱮ ᱩᱱ ᱡᱚᱦᱚᱜ ᱠᱷᱟᱹᱲᱤ ᱢᱟᱹᱴᱤ ᱠᱮᱜᱼᱟ ᱠᱚ, ᱚᱡᱷᱟ ᱥᱚᱠᱟ ᱠᱮᱫ ᱠᱚᱣᱟ ᱠᱚ, ᱞᱟᱹᱭ ᱠᱮᱜᱼᱟ ᱠᱚ, "ᱱᱩᱠᱩ ᱫᱚ ᱧᱩᱢ ᱟᱹᱨᱩᱭ ᱯᱮ᱾" ᱟᱫᱚ ᱠᱚ ᱧᱩᱢ ᱟᱹᱨᱩ ᱠᱮᱫᱮᱭᱟ᱾ ᱚᱡᱷᱟ ᱦᱟᱲᱟᱢᱮ ᱢᱮᱱ ᱠᱮᱜᱼᱟ, "ᱱᱩᱭ ᱫᱚ ᱨᱚ ᱛᱮ ᱧᱩᱛᱩᱢᱮ ᱯᱮ", ᱟᱨ ᱟᱡᱟᱜ ᱧᱩᱛᱩᱢ ᱦᱚᱸ ᱨᱟᱹᱜᱷᱩ ᱛᱟᱦᱮᱸ ᱠᱟᱱᱟ, ᱠᱤᱥᱠᱩ ᱯᱟᱹᱨᱤᱥ ᱚᱲᱟᱜ ᱨᱮᱱᱟᱜ ᱧᱩᱛᱩᱢ᱾ ᱚᱱᱟ ᱧᱩᱛᱩᱢ ᱟᱹᱨᱩ ᱠᱮᱫᱮ ᱠᱷᱟᱱ ᱠᱚ, ᱛᱟᱭᱚᱢ ᱫᱚ ᱮᱸᱜᱟᱛ ᱛᱚᱣᱟ ᱦᱚᱸᱭ ᱪᱮᱯᱮᱡ ᱠᱮᱜᱼᱟ ᱟᱨᱮ ᱦᱟᱨᱟ ᱵᱩᱨᱩᱭᱮᱱᱟ᱾ ᱡᱟᱦᱟᱸ ᱰᱟᱦᱟᱨᱰᱤ ᱠᱟᱛᱷᱟᱧ ᱢᱮᱱᱮᱜᱼᱟ, ᱩᱲᱤᱭᱟᱹ ᱫᱚ ᱵᱟᱠᱚ ᱵᱩᱡᱷᱟᱹᱣᱟ, ᱴᱨᱟᱱᱥᱞᱮᱴ ᱠᱮᱜᱼᱟ ᱠᱚ᱾ ᱱᱟᱣᱩᱱ ᱫᱚ ᱛᱤᱥ ᱦᱚᱸ ᱵᱟᱠᱚ ᱴᱨᱟᱱᱥᱞᱮᱴᱟ, ᱢᱮᱱᱠᱷᱟᱱ ᱟᱵᱚ ᱞᱟᱹᱜᱤᱫ ᱫᱚᱠᱚ ᱴᱨᱟᱱᱥᱞᱮᱴ ᱠᱮᱜᱼᱟ᱾ ᱡᱮ ᱰᱟᱦᱟᱨ ᱢᱟᱱᱮ ᱪᱮᱫ? ᱫᱟᱱᱰᱚ᱾ ᱰᱤ ᱢᱟᱱᱮ ᱪᱮᱫ? ᱵᱚᱥᱚᱵᱟᱥ ᱟᱠᱟᱱᱟᱞᱮ ᱱᱚᱰᱮ, ᱮᱱᱠᱷᱟᱱ ᱰᱟᱸᱰᱵᱩᱥ ᱠᱟᱱᱟᱞᱮ᱾ ᱮᱠᱪᱩᱭᱮᱞ ᱫᱚ ᱥᱮᱫᱟᱭ ᱧᱩᱛᱩᱢ ᱫᱚ ᱰᱟᱦᱟᱨᱰᱤ, ᱱᱤᱛᱚᱜ ᱫᱚ ᱰᱟᱸᱰᱵᱩᱥ᱾ ᱟᱫᱚ ᱚᱱᱠᱟᱛᱮ ᱟᱡ ᱡᱚᱠᱷᱚᱱ ᱥᱠᱩᱞ ᱨᱮ ᱚᱞᱚᱜ ᱮ ᱥᱮᱱᱚᱜᱼᱟ, ᱟᱫᱚ ᱠᱟᱹᱡ ᱦᱚᱸ ᱵᱟᱭ ᱵᱩᱡᱷᱟᱹᱣ ᱫᱟᱲᱮᱭᱟᱜᱼᱟ᱾ ᱩᱲᱤᱭᱟᱹ ᱦᱚᱸ ᱵᱟᱭ ᱵᱩᱡᱷᱟᱹᱣᱟ, ᱤᱝᱞᱤᱥ ᱦᱚᱸ ᱵᱟᱭ ᱵᱩᱡᱷᱟᱹᱣᱟ᱾ ᱟᱨ ᱟᱵᱚᱨᱮᱱ ᱦᱟᱯᱲᱟᱢ ᱠᱚ ᱢᱟ ᱩᱲᱤᱭᱟᱹ ᱨᱚᱲ ᱦᱚᱸ ᱵᱟᱠᱚ ᱵᱟᱲᱟᱭ ᱛᱟᱦᱮᱱᱚᱜ᱾ ᱟᱫᱚ ᱢᱮᱱᱟ, "ᱵᱟᱵᱟ, ᱟᱵᱚᱣᱟᱜ ᱛᱮᱫᱚ ᱚᱞ ᱵᱟᱹᱱᱩᱜ ᱟᱱᱟ?" ᱢᱮᱱᱟ, "ᱟᱵᱚᱣᱟᱜ ᱛᱮᱫᱚ ᱵᱟᱹᱵᱩ ᱚᱞ ᱵᱟᱹᱱᱩᱜ ᱟᱱᱟᱝ, ᱱᱚᱣᱟ ᱛᱮᱜᱮ ᱚᱞ ᱦᱟᱱᱛᱟᱲᱚᱜ ᱢᱮᱥᱮ᱾" ᱚᱱᱟ ᱠᱟᱛᱷᱟᱭ ᱟᱸᱡᱚᱢ ᱠᱮᱫ ᱠᱷᱟᱱ ᱡᱤᱣᱤ ᱨᱮ, ᱢᱚᱱᱮ ᱨᱮ, ᱠᱚᱞᱡᱟ ᱨᱮ ᱟᱹᱰᱤ ᱛᱟᱣᱟᱜ ᱛᱟᱨᱠᱚᱭᱮᱱᱟ᱾ ᱢᱮᱱᱟ, ᱟᱵᱚᱣᱟᱜ ᱛᱮ ᱨᱚᱲ ᱢᱮᱱᱟᱜᱼᱟ, ᱚᱞ ᱪᱮᱫᱟᱜ ᱵᱟᱹᱱᱩᱜᱼᱟ? ᱚᱱᱟ ᱟᱡ ᱠᱩᱨᱩᱢᱩᱴᱩᱭ ᱪᱷᱩᱴᱟᱹᱣ ᱮᱱᱟ᱾ ᱟᱡᱤᱡ ᱜᱟᱛᱮ ᱛᱟᱦᱮᱸᱫ ᱠᱤᱱ, ᱥᱤᱱᱤᱭᱟᱨ ᱜᱮ ᱛᱟᱦᱮᱸ ᱠᱟᱱᱟᱭ, ᱥᱟᱣᱱᱟ ᱢᱩᱨᱢᱩ, ᱥᱟᱹᱜᱟᱹᱭ ᱞᱟᱜᱼᱟ ᱠᱤᱱ ᱢᱟᱢᱚ ᱵᱷᱟᱸᱡᱟ᱾ ᱟᱫᱚ ᱩᱱᱠᱤᱱ ᱥᱠᱩᱞ ᱨᱮᱠᱤᱱ ᱜᱟᱛᱮᱜᱼᱟ᱾ ᱟᱫᱚ ᱱᱩᱭ ᱢᱟᱢᱚᱛ ᱛᱮᱫ ᱮ ᱯᱟᱲᱦᱟᱣᱮᱭᱟ, ᱱᱚᱣᱟ ᱫᱚ ᱱᱚᱝᱠᱟ ᱠᱷᱟᱱ ᱫᱚ ᱱᱚᱝᱠᱟᱜᱼᱟ, ᱦᱟᱱᱠᱟᱜᱼᱟ᱾ ᱚᱱᱠᱟᱛᱮ 1925 ᱨᱮ ᱵᱷᱚᱸᱡᱽ ᱵᱟᱭᱟᱨ ᱥᱩᱱᱟᱹᱨᱟᱢ ᱥᱚᱨᱮᱱ ᱩᱱᱠᱩ ᱮᱠᱡᱤᱵᱤᱥᱚᱱ ᱠᱚ ᱤᱫᱤ ᱠᱮᱜᱼᱟ ᱵᱟᱹᱨᱯᱟᱫᱟ ᱨᱟᱡᱟ ᱴᱷᱮᱱ᱾ ᱩᱱ ᱡᱚᱦᱚᱜ ᱫᱚ ᱨᱟᱡᱟ ᱥᱟᱥᱚᱱ ᱛᱟᱦᱮᱸ ᱠᱟᱱᱟ᱾ ᱱᱩᱠᱩ ᱯᱟᱧᱡᱟᱵᱤ ᱠᱚ ᱣᱟᱭᱜᱩᱨᱩ ᱞᱤᱯᱤ ᱡᱚᱠᱷᱚᱱ ᱠᱚ ᱚᱰᱚᱠ ᱞᱟᱜᱼᱟ, ᱞᱩᱛᱩᱨ ᱠᱚᱨᱮ ᱠᱟᱸᱪ ᱛᱚᱨᱲᱟᱣ ᱠᱟᱛᱮ, ᱥᱤᱥᱟᱹ ᱛᱚᱨᱲᱟᱣ ᱠᱟᱛᱮ ᱞᱩᱛᱩᱨ ᱠᱚᱨᱮ ᱠᱚ ᱫᱩᱞ ᱟᱠᱚ ᱛᱟᱦᱮᱸᱫ, ᱠᱟᱹᱴᱩᱵ ᱠᱚ ᱠᱷᱟᱹᱰᱭᱟᱹᱭ ᱛᱟᱦᱮᱸᱫ, ᱚᱱᱟ ᱵᱚᱛᱚᱨ ᱦᱚᱸ ᱛᱟᱦᱮᱸ ᱠᱟᱱᱟ᱾ ᱠᱷᱟᱱ ᱮᱠᱡᱤᱵᱤᱥᱚᱱ ᱨᱮ ᱡᱚᱠᱷᱚᱱ ᱠᱚ ᱚᱰᱚᱠ ᱠᱮᱜᱼᱟ, ᱦᱚᱦᱚᱣᱟᱫ ᱫᱮᱭᱟ ᱠᱚ, "ᱜᱩᱨᱩ ᱜᱚᱢᱠᱮ, ᱛᱚᱠᱷᱚᱱ ᱱᱚᱣᱟ ᱫᱚ ᱪᱮᱫ ᱮᱢ ᱚᱞ ᱟᱠᱟᱫᱼᱟ?" ᱢᱟᱱᱮ, "ᱟᱞᱮᱭᱟᱜ ᱛᱮ ᱚᱞ ᱠᱟᱱᱟ᱾" ᱢᱮᱱᱟ, "ᱪᱮᱫ ᱞᱟᱹᱜᱤᱫ ᱟᱯᱮ ᱩᱲᱤᱭᱟᱹ ᱛᱮ ᱪᱮᱫᱟᱜ ᱵᱟᱯᱮ ᱚᱞᱚᱜ ᱠᱟᱱᱟ?" ᱢᱮᱱᱟ, "ᱟᱞᱮᱭᱟᱜ ᱩᱲᱤᱭᱟᱹ ᱛᱮᱫᱚ ᱚᱞ ᱫᱚ ᱟᱞᱮᱭᱟᱜ ᱨᱚᱲ ᱫᱚ ᱵᱟᱭ ᱛᱚᱞ ᱠᱮᱭᱟ᱾ ᱫᱟᱹᱞ ᱠᱷᱟᱱ ᱢᱟ ᱫᱟᱞᱮ ᱚᱞᱟ᱾" ᱚᱱᱠᱟᱜᱮ ᱟᱹᱰᱤᱜᱟᱱ ᱮᱠᱡᱟᱢᱯᱚᱞ ᱢᱮᱱᱟᱜᱼᱟ᱾ ᱞᱟᱥᱴ ᱨᱮ ᱨᱟᱡᱟᱭ ᱦᱮᱸ ᱥᱤᱠᱟᱹᱨ ᱮᱱᱟᱭ ᱡᱮ, "ᱵᱟᱝᱟ, ᱴᱷᱤᱠ ᱜᱮᱭᱟ, ᱟᱯᱮᱭᱟᱜ ᱚᱞ ᱯᱨᱚᱪᱟᱨ ᱯᱮ᱾" ᱟᱫᱚ ᱚᱱᱠᱟ ᱛᱮᱜᱮ ᱵᱟᱹᱭ ᱵᱟᱹᱭ ᱛᱮ ᱟᱹᱰᱤᱜᱟᱱ ᱫᱤᱥᱚᱢ ᱫᱤᱥᱚᱢ ᱠᱤᱱ ᱫᱟᱬᱟ ᱠᱮᱜᱼᱟ᱾ ᱠᱩᱢᱟᱹᱝ ᱛᱮᱫ ᱠᱚᱲᱟᱭ ᱟᱥᱮᱱ ᱠᱟᱭ ᱛᱟᱦᱮᱱᱚᱜ, ᱟᱨ ᱢᱤᱫᱴᱤᱡ ᱥᱩᱵᱨᱚᱢᱚᱱᱤᱭᱚᱢ ᱢᱮᱱᱛᱮ ᱛᱟᱦᱮᱸ ᱠᱟᱱᱟᱭ᱾ ᱟᱫᱚ ᱱᱚᱝᱠᱟ ᱜᱮ ᱵᱷᱤᱛ ᱨᱮᱠᱤᱱ ᱚᱞᱟ, ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ᱾ ᱟᱫᱚ ᱦᱚᱲ ᱠᱚ ᱢᱮᱛᱟ ᱠᱤᱱᱟ, "ᱱᱩᱠᱤᱱ ᱢᱟ ᱠᱚᱝᱠᱟ, ᱚᱠᱟᱨᱮᱱ ᱠᱟᱱᱟ ᱠᱤᱱ ᱱᱩᱠᱤᱱ ᱠᱚᱝᱠᱟ?" ᱮᱱᱠᱷᱟᱱ ᱩᱱᱤ ᱠᱩᱢᱟᱹᱝ ᱠᱚᱲᱟ ᱥᱩᱵᱨᱚᱢᱚᱱᱤᱭᱚᱢ ᱫᱚᱭ ᱟᱹᱲᱤᱥ ᱮᱱᱟ, ᱢᱮᱱᱟᱭ, "ᱦᱟᱲᱟᱢᱵᱟ," ᱩᱱᱤ ᱫᱚᱭ ᱦᱟᱲᱟᱢᱟᱭ ᱛᱟᱦᱮᱸᱫ, ᱢᱮᱛᱟᱭ ᱠᱟᱱᱟ, "ᱦᱟᱲᱟᱢᱵᱟ, ᱟᱞᱟᱝ ᱢᱟ ᱠᱚᱝᱠᱟ ᱠᱚ ᱢᱮᱛᱟ ᱞᱟᱝ ᱠᱟᱱ ᱫᱚ᱾" ᱟᱫᱚ ᱜᱩᱨᱩ ᱜᱚᱢᱠᱮ ᱛᱟᱹᱠᱤᱱᱟᱜ ᱫᱚ ᱤᱱᱟᱹᱜ ᱛᱮᱫᱚ ᱵᱷᱟᱜᱮ ᱤᱝᱞᱤᱥ ᱦᱚᱸ, ᱩᱲᱤᱭᱟᱹ ᱦᱚᱸ, ᱦᱤᱱᱫᱤ ᱦᱚᱸ ᱱᱚᱞᱮᱡᱽ ᱦᱮᱡ ᱮᱱᱟ᱾ ᱟᱫᱚᱭ ᱢᱮᱛᱟᱭ ᱠᱟᱱᱟ, "We are not ᱠᱚᱝᱠᱟ, we are ᱠᱚᱝᱜᱟ᱾" ᱠᱚᱝᱜᱟ ᱫᱚ ᱪᱤᱞᱤ ᱠᱚ ᱢᱮᱛᱟ ᱠᱚᱣᱟ? ᱮᱱᱮᱡ ᱟᱹᱭᱩᱨ ᱠᱚ᱾ ᱤᱝᱞᱤᱥ ᱰᱤᱠᱥᱱᱟᱨᱤ ᱨᱮ ᱧᱮᱞ ᱯᱮ ᱦᱟᱸᱜ᱾ "We are not ᱠᱚᱝᱠᱟ, we are ᱠᱚᱝᱜᱟ᱾" ᱛᱟᱭᱚᱢ ᱩᱱᱤ ᱠᱩᱢᱟᱹᱝ ᱠᱚᱲᱟ ᱜᱚᱴᱟ ᱦᱚᱲ ᱚᱱᱟᱜᱮ ᱤᱭᱟᱹ ᱠᱮᱜᱼᱟ᱾ ᱚᱱᱠᱟᱛᱮ ᱚᱞ ᱠᱚ ᱯᱨᱚᱪᱟᱨ ᱠᱮᱜᱼᱟ᱾ 64 ᱨᱮ ᱮᱥᱮᱠᱟ ᱠᱚ ᱵᱮᱨᱮᱫ ᱠᱮᱜᱼᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ 64, 65, 67, ᱩᱲᱤᱥᱥᱟ, ᱡᱷᱟᱲᱠᱷᱚᱸᱰ, ᱵᱟᱝᱜᱟᱞ, ᱵᱷᱮᱜᱟᱨ ᱵᱷᱮᱜᱟᱨ ᱡᱟᱭᱜᱟ ᱨᱮ ᱨᱮᱡᱤᱥᱴᱨᱮᱥᱚᱱ ᱦᱩᱭᱩᱜ ᱠᱟᱱ ᱛᱟᱦᱮᱱᱚᱜ᱾ ᱟᱵᱚ ᱵᱚᱱ ᱡᱩᱢᱤᱫ ᱮᱱᱟ, ᱪᱮᱫ ᱠᱚᱪᱚ ᱟᱨᱦᱚᱸ ᱵᱟᱵᱚ ᱯᱚᱴᱟᱣ ᱞᱮᱱᱟ, ᱮᱱᱠᱷᱟᱱ ᱟᱹᱫᱤᱵᱟᱹᱥᱤ ᱞᱟᱲᱠᱟ, ᱢᱩᱸᱰᱟᱹ, ᱩᱨᱟᱹᱣ ᱫᱚ ᱟᱫᱚ ᱵᱟᱝ ᱠᱚ ᱛᱟᱦᱮᱸ ᱞᱮᱱᱟ, ᱥᱟᱱᱛᱟᱲ ᱥᱩᱢᱩᱝ ᱵᱚᱱ ᱥᱟᱨᱮᱡ ᱮᱱᱟ᱾ ᱵᱟᱠᱷᱟᱱ ᱡᱚᱛᱚ ᱟᱹᱫᱤᱵᱟᱹᱥᱤ ᱚᱞᱪᱤᱠᱤ ᱜᱮᱠᱚ ᱟᱯᱱᱟᱨ ᱞᱮᱫ ᱛᱟᱦᱮᱱᱚᱜ᱾ ᱟᱫᱚ ᱚᱠᱛᱚ ᱡᱟᱹᱱᱤᱡ ᱟᱠᱚ ᱦᱚᱸ ᱟᱠᱚᱣᱟᱜ ᱦᱚᱨ ᱠᱚ ᱯᱟᱸᱡᱟ ᱠᱮᱜᱼᱟ, ᱟᱵᱚᱣᱟᱜ ᱦᱚᱸ ᱦᱚᱨ ᱵᱚᱱ ᱯᱟᱸᱡᱟᱭᱟ᱾ ᱚᱱᱠᱟᱛᱮ ᱟᱵᱚᱣᱟᱜ ᱱᱚᱣᱟ ᱯᱟᱹᱨᱥᱤ ᱪᱮ ᱱᱚᱣᱟ ᱟᱲᱟᱝ 8 ᱥᱤᱰᱩᱞ ᱨᱮ ᱢᱮᱥᱟᱭᱮᱱᱟ᱾ 8 ᱥᱤᱰᱩᱞ ᱨᱮ ᱡᱚᱠᱷᱚᱱ ᱢᱮᱥᱟᱭᱮᱱᱟ, ᱮᱱᱠᱷᱟᱱ ᱩᱱ ᱡᱚᱦᱚᱜ ᱜᱮ ᱟᱵᱚ ᱵᱚᱱ ᱢᱮᱱᱮᱜᱼᱟ, ᱟᱵᱚ ᱫᱚ ᱯᱟᱹᱨᱥᱤ ᱡᱤᱛᱠᱟᱹᱨ ᱢᱟᱦᱟ ᱵᱚᱱ ᱢᱮᱱᱟ, ᱵᱷᱟᱥᱟ ᱫᱤᱵᱚᱥ ᱵᱚᱱ ᱢᱮᱱᱟ, 22 ᱰᱤᱥᱮᱢᱵᱚᱨ᱾ ᱟᱫᱚ ᱤᱧ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ, ᱱᱚᱰᱮ ᱥᱚᱨᱠᱟᱨ ᱨᱤᱱᱤᱡ ᱥᱩᱨ ᱦᱚᱲ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ, 8 ᱥᱤᱰᱩᱞ ᱫᱚ ᱚᱠᱟ ᱠᱚ ᱢᱮᱛᱟᱜ ᱠᱟᱱᱟ? ᱩᱲᱤᱭᱟᱹ ᱠᱚ, ᱵᱟᱝᱞᱟ ᱠᱚ ᱢᱮᱛᱟᱜ ᱠᱟᱱᱟ, ᱦᱤᱱᱫᱤ ᱠᱚ ᱢᱮᱛᱟᱜ ᱠᱟᱱᱟ, ᱜᱩᱡᱽᱨᱟᱴᱤ ᱵᱷᱟᱥᱟ ᱠᱚ ᱢᱮᱛᱟᱜ ᱠᱟᱱᱟ, ᱟᱨ ᱥᱟᱱᱛᱟᱲ ᱦᱚᱸ 8 ᱥᱤᱰᱩᱞ ᱨᱮ ᱢᱮᱱᱟᱜ ᱠᱷᱟᱱ ᱫᱚ ᱩᱲᱤᱭᱟᱹ, ᱵᱟᱝᱞᱟ, ᱜᱩᱡᱽᱨᱟᱴᱤ, ᱢᱟᱨᱟᱴᱷᱤᱭᱟᱜ ᱵᱷᱟᱥᱟ ᱞᱮᱠᱟ ᱟᱞᱮ ᱪᱮᱫᱟᱜ ᱢᱟᱹᱱ ᱵᱟᱞᱮ ᱧᱟᱢᱮᱜᱼᱟ? ᱟᱞᱮ ᱨᱮᱱ ᱦᱚᱸ ᱢᱟᱪᱮᱫ ᱢᱮᱱᱟᱜ ᱠᱚᱣᱟ, ᱛᱩᱞᱩᱡ ᱞᱮᱠᱷᱟᱱᱮᱢ ᱩᱱᱤ ᱢᱤᱫ ᱢᱚᱠᱟ ᱪᱚᱴ ᱨᱮᱠᱷᱟᱱ ᱟᱯᱱᱟᱨᱟᱜ ᱩᱥᱩᱞ ᱫᱚ 3 ᱠᱟᱹᱴᱩᱵ᱾ ᱡᱟᱦᱮᱨ ᱛᱷᱟᱱ ᱠᱚᱢᱤᱴᱤ, ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱨᱤᱱᱤᱡ ᱯᱟᱨᱥᱮᱛ ᱦᱚᱸ ᱠᱟᱹᱱᱟᱹᱧ, ᱢᱮᱱᱠᱷᱟᱱ ᱵᱟᱹᱲᱛᱤ ᱫᱚ ᱜᱩᱨᱩ ᱜᱚᱲᱚᱢ ᱜᱚᱲᱟ ᱜᱮᱠᱚ ᱵᱟᱲᱟᱭᱟ᱾ ᱩᱲᱤᱥᱥᱟ ᱨᱮ 92 ᱥᱮᱱᱴᱟᱨ ᱟᱯᱱᱟᱨᱟᱜ ᱪᱟᱞᱟᱜ ᱠᱟᱱᱟ᱾ ᱱᱤᱛ ᱫᱷᱟᱹᱨᱤᱡ ᱛᱮ ᱡᱟᱦᱮᱨ ᱛᱷᱟᱱ ᱠᱚᱢᱤᱴᱤ, ᱠᱚᱞᱤᱝᱜᱚ ᱱᱚᱜᱚᱨ ᱮᱥᱮᱠᱟ ᱟᱨ ᱟᱹᱫᱤᱢ ᱠᱷᱮᱨᱣᱟᱲ ᱡᱩᱢᱤᱫ ᱜᱟᱶᱛᱟ ᱟᱨ ᱢᱟᱰᱣᱟ ᱢᱮᱥᱟ ᱠᱟᱛᱮ 12 ᱞᱟᱠᱷ ᱠᱷᱚᱱ ᱪᱮᱛᱟᱱ ᱜᱤᱫᱽᱨᱟᱹ ᱵᱚᱱ ᱥᱮᱪᱮᱫ ᱟᱠᱟᱫ ᱠᱚᱣᱟ ᱴᱟᱴᱟ ᱥᱴᱤᱞ ᱯᱷᱟᱣᱩᱱᱰᱮᱥᱚᱱ ᱟᱜ CSR fund ᱜᱚᱲᱚ ᱛᱮ᱾ ᱚᱱᱟ ᱨᱮᱱᱟᱜ ᱰᱟᱴᱟ ᱠᱚᱢᱯᱤᱭᱩᱴᱟᱨᱟᱭᱤᱡᱽᱰ ᱢᱮᱱᱟᱜᱼᱟ᱾ ᱡᱟᱦᱟᱸᱭ ᱧᱮᱞ ᱥᱟᱱᱟᱭᱟ, ᱪᱮᱞᱮᱧᱡᱟᱭ, ᱟᱞᱮ ᱪᱮᱞᱮᱧᱡᱽ ᱞᱮ ᱮᱠᱥᱮᱯᱴ ᱮᱜᱼᱟ᱾ ᱟᱫᱚ ᱤᱧ ᱫᱚ ᱱᱚᱣᱟ ᱜᱤᱧ ᱢᱮᱱᱟ, ᱩᱲᱤᱥᱥᱟ ᱨᱮ, ᱡᱷᱟᱲᱠᱷᱚᱸᱰ ᱨᱮ, ᱵᱤᱦᱟᱨ ᱨᱮᱦᱚᱸ ᱵᱷᱟᱜᱚᱞᱯᱩᱨ ᱨᱮ ᱢᱮᱱᱟᱜ ᱠᱚᱣᱟ, ᱟᱨ ᱵᱟᱝᱜᱟᱞ ᱨᱮ, ᱟᱥᱟᱢ ᱨᱮ ᱜᱚᱴᱟ ᱡᱩᱫᱟᱹ ᱡᱩᱫᱟᱹ ᱯᱚᱱᱚᱛ ᱨᱮ ᱟᱵᱚ ᱢᱮᱱᱟᱜ ᱟᱠᱟᱫ ᱵᱚᱱᱟ᱾ ᱢᱮᱱᱠᱷᱟᱱ ᱪᱤᱠᱤ ᱨᱮᱫᱚᱭ ᱞᱟᱦᱟᱭᱮᱱᱟ ᱵᱟᱝᱜᱟᱞ, ᱳᱭᱮᱥᱴ ᱵᱮᱝᱜᱚᱞ ᱜᱚᱵᱷᱚᱨᱱᱢᱮᱱᱴ᱾ ᱚᱱᱠᱟᱜᱮ ᱟᱹᱰᱤ ᱫᱩᱠ ᱨᱮᱱᱟᱜ ᱠᱟᱛᱷᱟ, ᱡᱷᱟᱲᱠᱷᱚᱸᱰ ᱨᱤᱱᱤᱡ ᱥᱤᱪᱪᱷᱟ ᱢᱚᱱᱛᱨᱤ ᱡᱟᱦᱟᱸᱭ ᱛᱟᱦᱮᱸ ᱠᱟᱱᱟ ᱨᱟᱢᱫᱟᱥ ᱥᱚᱨᱮᱱ, ᱪᱟᱞᱟᱣᱮᱱ ᱱᱩᱭ ᱩᱲᱤᱥᱥᱟ ᱥᱚᱨᱠᱟᱨ ᱥᱤᱨᱟᱹ ᱢᱚᱱᱛᱨᱤ ᱢᱳᱦᱚᱱ ᱢᱟᱹᱡᱷᱤ ᱛᱮᱠᱚᱣᱟᱜ ᱜᱚᱲᱚ ᱛᱮᱜᱮ ᱚᱸᱰᱮ ᱯᱨᱳᱜᱨᱟᱢ ᱦᱩᱭ ᱞᱮᱱᱟ᱾ ᱟᱹᱠᱤᱱ ᱦᱚᱸᱠᱤᱱ ᱥᱮᱱ ᱞᱮᱱᱟ ᱛᱷᱟᱯᱱᱟ ᱛᱷᱟᱯᱚᱱ ᱫᱷᱤᱨᱤ ᱜᱟᱲ, ᱡᱟᱦᱟᱸ ᱨᱮ ᱜᱩᱨᱩ ᱵᱟᱵᱟ ᱜᱩᱨᱩ ᱟᱭᱳ ᱵᱚᱱ ᱵᱟᱭ ᱟᱠᱟᱫ ᱠᱤᱱᱟ᱾ ᱤᱧᱤᱧ ᱫᱟᱨᱟᱢ ᱞᱮᱫ ᱠᱤᱱᱟ᱾ ᱟᱨ ᱩᱱ ᱡᱚᱦᱚᱜ ᱮ ᱢᱮᱱᱮᱜᱼᱟ, "ᱵᱟᱹᱵᱩ, ᱱᱚᱣᱟ ᱢᱤᱫ ᱥᱮᱨᱢᱟ ᱫᱤᱱ ᱫᱚ ᱚᱞ ᱪᱤᱠᱤ 100 ᱥᱮᱨᱢᱟ ᱨᱮᱱᱟᱜ ᱟᱯᱮ ᱢᱟᱱᱟᱣ ᱯᱮ, ᱥᱚᱨᱠᱟᱨᱟᱜ ᱯᱩᱨᱟᱹ ᱜᱚᱲᱚ ᱢᱮᱱᱟᱜᱼᱟ᱾" ᱟᱫᱚ ᱚᱱᱟ ᱥᱴᱮᱡᱽ ᱨᱮᱜᱮ ᱵᱟᱝᱜᱟᱞ ᱨᱮᱱ ᱩᱱ ᱡᱚᱦᱚᱜ ᱦᱚᱭ ᱫᱟᱜ ᱛᱮ ᱵᱟᱝ ᱠᱚ ᱥᱮᱴᱮᱨ ᱫᱟᱲᱮᱭᱟᱫᱟ, ᱢᱮᱱᱠᱷᱟᱱ ᱡᱷᱟᱲᱠᱷᱚᱸᱰ ᱨᱤᱱᱤᱡ ᱥᱤᱪᱪᱷᱟ ᱢᱚᱱᱛᱨᱤ ᱥᱮᱴᱮᱨ ᱞᱮᱱᱟ᱾ ᱩᱱᱤ ᱢᱮᱱᱮᱜᱼᱟ, "ᱤᱧ ᱱᱚᱣᱟ ᱠᱟᱛᱷᱟᱧ ᱫᱚᱦᱚᱭᱮᱜᱼᱟ ᱡᱮ ᱡᱷᱟᱲᱠᱷᱚᱸᱰ ᱨᱮ ᱯᱟᱦᱞᱟ ᱡᱟᱦᱟᱸᱭ ᱠᱚᱠᱚ ᱮᱯᱞᱤᱠᱮᱵᱚᱞᱚᱜᱼᱟ, 10,000 ᱢᱟᱲᱟᱝ ᱢᱟᱥᱴᱚᱨᱤᱧ ᱮᱯᱚᱭᱮᱱᱴ ᱠᱚᱣᱟ ᱚᱞ ᱪᱤᱠᱤ ᱥᱤᱠᱪᱷᱚᱠ᱾" ᱤᱱᱟᱹᱜ ᱛᱮᱜᱮ ᱪᱟᱸᱫᱚ ᱵᱚᱸᱜᱟ ᱦᱚᱸ ᱯᱟᱞᱮᱱᱚᱜ ᱵᱮᱥ ᱦᱚᱲᱮ ᱞᱟᱹᱠᱛᱤᱭᱟᱜ ᱫᱮᱭᱟ, ᱮᱠᱥᱤᱰᱮᱱᱴᱟᱞᱤ ᱩᱱᱤᱭᱟᱜ ᱵᱚᱸᱜᱟ ᱫᱤᱥᱚᱢ ᱮᱱᱟ ᱠᱤᱱ᱾ ᱵᱟᱭ ᱤᱞᱮᱠᱥᱚᱱ ᱦᱩᱭᱱᱟ, ᱟᱡᱤᱡ ᱦᱚᱯᱚᱱ ᱥᱚᱢᱮᱥ ᱥᱚᱨᱮᱱ ᱤᱞᱮᱠᱥᱚᱱ ᱢᱟᱲᱟᱝ ᱨᱮᱜᱮᱧ ᱧᱟᱯᱟᱢ ᱞᱮᱱᱟ, ᱢᱮᱛᱟᱭ ᱠᱟᱹᱱᱟᱹᱧ, "ᱵᱟᱹᱵᱩᱢ ᱫᱟᱲᱮᱜ ᱜᱮᱭᱟ᱾" ᱜᱩᱨᱩ ᱜᱚᱢᱠᱮ ᱟᱨ ᱪᱟᱸᱫᱚ ᱵᱚᱸᱜᱟ ᱵᱩᱨᱩ ᱠᱚᱣᱟᱜ ᱠᱩᱠᱢᱩ ᱡᱟᱦᱟᱸ ᱵᱟᱵᱟ ᱛᱤ ᱛᱮ ᱥᱟᱹᱛᱩᱜ ᱨᱮᱱᱟᱜ ᱠᱟᱛᱷᱟ, ᱱᱤᱛᱚᱜ ᱜᱩᱨᱩ ᱜᱚᱢᱠᱮ ᱞᱮᱠᱟᱜᱮ ᱟᱢ ᱵᱟᱵᱟ ᱦᱚᱸ ᱱᱤᱛᱚᱜ ᱮ ᱟᱛᱨᱮ ᱵᱟᱹᱜᱤ ᱟᱠᱟᱫ ᱢᱮᱭᱟ, ᱚᱱᱟ ᱫᱚ ᱟᱢ ᱥᱤ ᱯᱩᱨᱟᱹᱣ ᱛᱮᱜᱮ ᱦᱩᱭᱩᱜᱼᱟ᱾ ᱢᱮᱱᱟ, "ᱦᱚᱸ ᱫᱟᱫᱟ, ᱠᱚᱨᱟᱣ ᱜᱮ᱾" ᱟᱨ ᱪᱟᱸᱫᱚ ᱵᱚᱸᱜᱟᱣᱟᱜ ᱫᱟᱭᱟᱛᱮ ᱩᱱᱤ ᱫᱟᱲᱮ ᱟᱠᱟᱱᱟᱭ᱾ ᱡᱩᱫᱤ ᱥᱤᱪᱪᱷᱟ ᱢᱚᱱᱛᱨᱤ ᱯᱚᱫᱽ ᱠᱚ ᱮᱢᱟᱭᱟ, ᱮᱱᱠᱷᱟᱱ ᱩᱲᱤᱥᱥᱟ ᱨᱮ ᱡᱟᱦᱟᱸ ᱨᱟᱢᱫᱟᱥ ᱥᱚᱨᱮᱱ ᱛᱟᱹᱠᱤᱱ ᱠᱤᱱ ᱠᱩᱠᱢᱩ ᱞᱟᱜᱼᱟ, 10,000 ᱢᱟᱥᱴᱚᱨᱤᱧ ᱵᱟᱦᱟᱞᱤ ᱠᱚᱣᱟ, ᱮᱱᱠᱷᱟᱱ ᱫᱚ ᱯᱟᱞᱮᱱᱚᱜ ᱜᱟᱱᱚᱜ ᱜᱮᱭᱟ᱾ ᱚᱱᱠᱟᱜᱮ ᱩᱲᱤᱥᱥᱟ ᱥᱚᱨᱠᱟᱨᱟᱜ ᱦᱚᱸ ᱜᱚᱲᱚ ᱢᱮᱱᱟᱜᱼᱟ, ᱢᱮᱱᱠᱷᱟᱱ ᱞᱤᱪᱟᱹᱲ ᱫᱚ ᱟᱵᱚ ᱴᱷᱮᱱ ᱢᱮᱱᱟᱜᱼᱟ᱾ ᱩᱱᱤ ᱢᱟᱭ ᱢᱮᱱᱮᱜᱼᱟ, "ᱟᱯᱮ ᱯᱮ ᱯᱟᱲᱦᱟᱜᱼᱟ, ᱤᱧᱤᱧ ᱜᱚᱲᱚ ᱟᱯᱮᱭᱟ", ᱡᱟᱦᱟᱸ ᱛᱤᱱᱟᱹᱜ ᱤᱧ ᱟᱸᱡᱚᱢ ᱟᱠᱟᱫᱼᱟ, ᱢᱮᱱᱠᱷᱟᱱ ᱥᱤᱞᱮᱵᱟᱥ ᱫᱚ ᱟᱡ ᱫᱚ ᱵᱟᱭ ᱵᱮᱱᱟᱣᱟ᱾ ᱟᱢ ᱫᱚ ᱟᱡ ᱫᱚ ᱡᱚᱜᱚᱱᱱᱟᱛᱷ ᱯᱩᱡᱟ ᱨᱮᱱᱟᱜ ᱪᱮ ᱮᱴᱟᱜ ᱯᱩᱡᱟ ᱨᱮᱱᱟᱜ ᱩᱱᱤ ᱫᱚᱭ ᱞᱟᱹᱭ ᱫᱟᱲᱮᱭᱟᱜᱼᱟ, ᱟᱵᱚᱣᱟᱜ ᱢᱟᱜ ᱢᱚᱬᱮ, ᱵᱟᱦᱟ, ᱥᱚᱦᱨᱟᱭ ᱨᱮᱱᱟᱜ ᱫᱚᱭ ᱞᱟᱹᱭ ᱫᱟᱲᱮᱭᱟᱜᱼᱟ? ᱮᱱᱠᱷᱟᱱ ᱚᱱᱟ ᱠᱚᱫᱚ ᱚᱠᱚᱭ ᱥᱟᱡᱟᱣᱟᱭ, ᱥᱟᱯᱲᱟᱣᱟᱭ? ᱚᱱᱟᱛᱮ ᱟᱵᱚ ᱡᱟᱹᱛᱤ ᱥᱟᱶᱛᱟ ᱨᱮᱱ ᱡᱟᱦᱟᱸ ᱛᱤᱱᱟᱹᱜ ᱜᱮ ᱨᱤᱡᱟᱨᱵᱷᱮᱥᱚᱱ ᱛᱮ ᱪᱟᱹᱠᱨᱤ ᱠᱟᱛᱮ ᱠᱚ ᱦᱟᱲᱟᱢ ᱟᱠᱟᱱᱟ, ᱟᱹᱠᱤᱞ ᱟᱱᱟ ᱠᱚ, ᱦᱚᱲ ᱛᱮᱠᱚ ᱦᱟᱲᱟᱢᱟ, ᱟᱹᱠᱤᱞ ᱛᱮᱫᱚ ᱠᱚ ᱡᱩᱣᱟᱹᱱᱟ, ᱩᱱᱠᱩ ᱠᱚᱴᱷᱮᱱ ᱦᱚᱧ ᱱᱮᱦᱚᱨᱚᱜ ᱠᱟᱱᱟ, ᱟᱞᱮ ᱠᱚᱨᱮ ᱠᱷᱚᱱ ᱫᱚ ᱟᱯᱮᱭᱟᱜ ᱫᱚ ᱟᱹᱠᱤᱞ ᱜᱮᱭᱟᱱ ᱰᱷᱮᱨ ᱢᱮᱱᱟᱜᱼᱟ ᱟᱨ ᱥᱤᱞᱮᱵᱟᱥ ᱵᱮᱱᱟᱣ ᱞᱟᱹᱜᱤᱫ ᱵᱚᱱ ᱥᱟᱯᱲᱟᱜ ᱢᱟ᱾ ᱟᱨ ᱩᱲᱤᱥᱥᱟ ᱥᱚᱨᱠᱟᱨ, ᱢᱳᱦᱚᱱ ᱢᱟᱹᱡᱷᱤ ᱥᱚᱨᱠᱟᱨ ᱴᱷᱮᱱ ᱤᱱᱟᱹᱜ ᱜᱮ ᱱᱮᱦᱚᱨ ᱛᱟᱦᱮᱱ ᱠᱟᱱᱟ ᱡᱮ ᱵᱟᱝᱟ, ᱟᱞᱮ ᱫᱚ ᱠᱟᱬᱟ ᱢᱟᱹᱱᱢᱤ ᱠᱟᱱᱟᱞᱮ, ᱟᱯᱮ ᱜᱮ ᱢᱟᱨᱟᱝ ᱦᱚᱲ ᱠᱟᱱᱟ ᱯᱮ, ᱚᱠᱟ ᱞᱮᱠᱟ ᱛᱮᱵᱚᱱ ᱚᱯᱚᱣᱟᱨᱟ, ᱚᱱᱟ ᱫᱚ ᱟᱯᱮ ᱦᱚᱸ ᱵᱩᱫᱷᱤ ᱫᱤᱥᱟᱹ ᱯᱮ ᱮᱢᱚᱜᱼᱟ᱾ ᱟᱫᱚ ᱵᱟᱹᱲᱛᱤ ᱫᱚ ᱵᱟᱹᱧ ᱨᱚᱲᱟ, ᱪᱮᱫᱟᱜ ᱥᱮ ᱮᱱᱟᱝ ᱠᱷᱚᱱ ᱟᱹᱰᱤ ᱦᱚᱲ ᱵᱚᱱ ᱛᱟᱺᱜᱤ ᱛᱟᱲᱟᱜ ᱨᱮ ᱢᱮᱱᱟᱜ ᱵᱚᱱᱟ, ᱛᱤᱥ ᱨᱮ ᱱᱚᱣᱟ ᱠᱟᱛᱷᱟ ᱠᱚᱵᱚᱱ ᱟᱸᱡᱚᱢ ᱯᱩᱨᱟᱹᱣ ᱞᱮᱠᱷᱟᱱ ᱟᱨᱦᱚᱸ ᱵᱚᱱ ᱮᱱᱮᱡ ᱥᱮᱨᱮᱧ ᱨᱟᱹᱥᱠᱟᱹ ᱡᱚᱝᱟ᱾ ᱟᱫᱚ ᱵᱟᱹᱲᱛᱤ ᱵᱟᱝ ᱢᱮᱱ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱥᱟᱱᱟᱢ ᱠᱚ ᱫᱚᱲᱦᱟ ᱛᱮ ᱡᱚᱦᱟᱨ᱾ ᱦᱳᱭ᱾ ᱟᱹᱰᱤ ᱟᱹᱰᱤ ᱥᱟᱨᱦᱟᱣ᱾ ᱵᱟᱹᱵᱩ ᱠᱚᱲᱟ, ᱯᱮᱱ ᱵᱤᱱ ᱥᱟᱵ ᱠᱟᱜᱼᱟ? ᱫᱟᱫᱟ, ᱱᱟᱥᱮᱱᱟᱜ ᱵᱤᱱ ᱛᱟᱦᱮᱸ ᱧᱚᱜᱚᱜᱼᱟ᱾ ᱟᱹᱰᱤ ᱟᱹᱰᱤ ᱥᱟᱨᱦᱟᱣ ᱟᱵᱚᱨᱤᱱ ᱵᱷᱤᱢᱣᱟᱨ᱾